24 ᱟᱱᱟᱜ ᱡᱟᱣᱥᱟᱦᱤ ᱥᱟᱹᱜᱩᱱ ᱡᱟᱱᱟᱢ ᱢᱟᱦᱟ ᱥᱟᱶᱛᱮ ᱟᱹᱛᱩ ᱵᱟᱭᱥᱤ ᱦᱩᱭ ᱥᱟᱹᱛ ᱮᱱᱟ ᱟᱥᱟᱢ ᱯᱚᱱᱚᱛ ᱠᱳᱠᱲᱟᱡᱷᱚᱨ ᱴᱚᱴᱷᱟ ᱨᱮ᱾ ᱵᱟᱭᱥᱤ ᱴᱷᱟᱶ ᱨᱮ ᱧᱮᱞ ᱧᱟᱢ ᱮᱱᱟ ᱥᱟᱱᱛᱟᱞᱤ ᱵᱷᱟᱥᱟ ᱚᱞᱪᱤᱠᱤ ᱞᱤᱯᱤ ᱛᱮ ᱚᱞ ᱢᱟᱹᱡᱷᱤ ᱛᱷᱟᱱ ᱟᱨ ᱡᱟᱦᱮᱨ ᱨᱮ᱾ ᱛᱮᱦᱮᱧ ᱤᱧ ᱥᱮᱴᱮᱨ ᱢᱤᱱᱟᱹᱧᱟ ᱟᱥᱟᱢ ᱯᱚᱱᱚᱛ ᱠᱳᱠᱲᱟᱡᱷᱚᱨ ᱦᱚᱱᱚᱛ, ᱡᱟᱦᱟᱸ ᱫᱚ ᱠᱟᱹᱨᱤᱜᱟᱲ ᱟᱣᱩᱴᱯᱳᱥᱴ ᱞᱟᱛᱟᱨ ᱨᱮ ᱢᱮᱱᱟᱜ ᱜᱳᱨᱤᱱᱚᱜᱚᱨ ᱟᱛᱳ ᱨᱮ 24 ᱫᱷᱟᱣᱟ ᱡᱟᱦᱮᱨ ᱥᱟᱹᱜᱩᱱ ᱵᱟᱹᱭᱥᱤᱭᱟᱜ ᱡᱟᱱᱟᱢ ᱢᱟᱦᱟ ᱥᱟᱶᱛᱮ ᱵᱟᱹᱭᱥᱤ ᱥᱚᱵᱷᱟ ᱛᱮᱦᱮᱧ ᱱᱚᱰᱮ ᱠᱚ ᱠᱚᱨᱟᱣᱮᱫ ᱠᱟᱱᱟ᱾ ᱟᱨ ᱚᱱᱠᱟ ᱞᱮᱠᱟᱛᱮ ᱡᱟᱦᱟᱸ ᱫᱚ ᱟᱵᱚ ᱥᱟᱱᱛᱟᱲ ᱡᱟᱹᱛᱤᱭᱟᱜ ᱡᱟᱦᱟᱸ ᱫᱚ ᱫᱷᱚᱨᱚᱢ ᱛᱷᱟᱱ ᱠᱚ ᱱᱚᱰᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱡᱟᱦᱟᱸ ᱫᱚ ᱠᱩᱰᱟᱹᱢ ᱱᱟᱭᱠᱮ ᱛᱷᱟᱱ ᱱᱚᱰᱮ ᱚᱞ ᱢᱮᱱᱟᱜᱼᱟ᱾ ᱟᱨ ᱨᱟᱹᱥᱠᱟᱹ ᱨᱮᱭᱟᱜ ᱠᱟᱛᱷᱟ ᱫᱚ ᱱᱚᱣᱟ ᱠᱟᱱ ᱜᱮᱭᱟ ᱡᱮ ᱱᱚᱰᱮ ᱡᱟᱦᱟᱸ ᱫᱚ ᱥᱟᱱᱛᱟᱞᱤ ᱛᱮ ᱚᱞ ᱡᱟᱹᱨᱩᱲ ᱛᱟᱦᱮᱸ ᱠᱟᱱᱟ, ᱚᱱᱟ ᱠᱚ ᱚᱞ ᱠᱟᱜ ᱜᱮᱭᱟ, ᱡᱮ ᱥᱟᱱᱛᱟᱲ ᱛᱮ ᱡᱟᱦᱟᱸᱭ ᱠᱚ ᱯᱟᱲᱦᱟᱣ ᱠᱚᱜᱼᱟ, ᱩᱱᱠᱩ ᱦᱚᱸᱠᱚ ᱵᱩᱡᱷᱟᱹᱣ ᱫᱟᱲᱮᱭᱟᱜ ᱢᱟ ᱡᱮ ᱱᱚᱣᱟ ᱫᱚ ᱚᱠᱟᱴᱟᱜ ᱛᱷᱟᱱ ᱠᱟᱱᱟ ᱢᱮᱱᱛᱮ᱾ ᱟᱨ ᱚᱱᱠᱟ ᱞᱮᱠᱟᱛᱮ ᱱᱚᱰᱮ ᱡᱟᱦᱟᱸ ᱫᱚ ᱡᱟᱦᱮᱨ ᱛᱷᱟᱱ ᱠᱚ, ᱢᱟᱹᱡᱷᱤ ᱛᱷᱟᱱ ᱠᱚ ᱡᱚᱛᱚᱣᱟᱜ ᱢᱮᱱᱟᱜᱼᱟ, ᱥᱮ ᱢᱟᱭᱟᱢ ᱜᱚᱦᱟ ᱯᱤᱸᱰ ᱠᱚᱦᱚᱸ ᱱᱚᱰᱮ ᱢᱮᱱᱟᱜᱼᱟ, ᱧᱮᱞ ᱟᱵᱚᱱ ᱦᱟᱸᱜ᱾ ᱟᱫᱚ ᱚᱱᱟ ᱠᱚ ᱵᱤᱥᱚᱭ ᱛᱮᱜᱮ ᱱᱚᱰᱮ ᱚᱲᱮ ᱚᱲᱯᱟᱜ ᱟᱵᱚ ᱜᱟᱞᱢᱟᱨᱟᱣ ᱞᱟᱹᱜᱤᱫ ᱵᱚᱱ ᱠᱩᱨᱩᱢᱩᱴᱩᱭᱟ, ᱡᱟᱦᱟᱸ ᱫᱚ ᱱᱚᱰᱮᱱ ᱠᱚ ᱩᱱᱠᱩ ᱯᱩᱡᱟᱨᱤ ᱠᱟᱱᱟ ᱠᱚ ᱥᱮ ᱠᱚ ᱱᱟᱭᱠᱮ ᱵᱟᱵᱟ ᱠᱚ, ᱢᱟᱹᱡᱷᱤ ᱵᱟᱵᱟ ᱠᱚ ᱢᱮᱱᱟᱜ ᱠᱚ, ᱩᱱᱠᱩ ᱠᱚ ᱥᱟᱶ ᱜᱟᱞᱢᱟᱨᱟᱣ ᱞᱟᱹᱜᱤᱫ ᱵᱚᱱ ᱪᱮᱥᱴᱟᱭᱟ᱾ ᱱᱚᱰᱮ ᱢᱟᱹᱡᱷᱤ ᱵᱟᱵᱟ ᱢᱮᱱᱟᱭᱟ, ᱛᱚ ᱢᱟᱹᱡᱷᱤ ᱵᱟᱵᱟ ᱫᱟᱭᱟ ᱠᱟᱛᱮ ᱛᱤᱸᱜᱩ ᱞᱮᱱᱠᱷᱟᱱ ᱵᱮᱥ ᱦᱩᱭᱩᱜᱼᱟ᱾ ᱟᱪᱪᱷᱟ᱾ ᱡᱟᱦᱟᱸ ᱫᱚ ᱛᱮᱦᱮᱧ ᱱᱚᱰᱮ ᱯᱮ ᱵᱚᱸᱜᱟ ᱵᱩᱨᱩ ᱠᱮᱫᱟ, ᱛᱚ ᱱᱚᱣᱟ ᱵᱚᱸᱜᱟ ᱵᱩᱨᱩ ᱨᱮᱭᱟᱜ ᱡᱚᱥ ᱫᱚ ᱪᱮᱫ ᱠᱟᱱᱟ? ᱛᱚᱵᱮ ᱛᱮᱦᱮᱧ ᱚᱠᱟᱴᱟᱜ ᱞᱮ ᱵᱚᱸᱜᱟ ᱵᱩᱨᱩ ᱠᱮᱫ, ᱱᱚᱣᱟ ᱨᱮᱭᱟᱜ ᱡᱚᱥ ᱫᱚ ᱠᱟᱱᱟ ᱛᱮᱦᱮᱧ ᱟᱵᱚ ᱚᱠᱟᱴᱟᱜ ᱡᱟᱦᱮᱨ ᱥᱟᱹᱜᱩᱱ ᱡᱚᱱᱚᱢ ᱢᱟᱦᱟ ᱢᱟᱱᱟᱣ ᱵᱟᱹᱪᱷᱨᱤ ᱫᱩᱯᱲᱩᱵ ᱚᱠᱟᱴᱟᱜ 24 ᱛᱚᱝ ᱨᱮᱭᱟᱜ, ᱡᱮᱢᱚᱱ ᱚᱱᱟ ᱵᱚᱸᱜᱟ ᱵᱩᱨᱩ ᱨᱮᱭᱟᱜ ᱫᱚ ᱠᱟᱛᱷᱟ ᱢᱟᱱᱮ ᱛᱮᱫ ᱫᱚ ᱦᱩᱭᱱᱟ, ᱡᱮᱢᱚᱱ ᱵᱟᱦᱨᱮ ᱠᱷᱚᱱ ᱯᱮ ᱦᱤᱡᱩᱜ ᱛᱟᱵᱚᱱ, ᱯᱮᱲᱟ ᱠᱚᱠᱚ ᱦᱤᱡᱩᱜ, ᱵᱚᱭᱦᱟ ᱠᱚ ᱥᱮ ᱜᱤᱫᱽᱨᱟᱹ ᱠᱚ ᱥᱮ ᱵᱟᱵᱟ ᱠᱚ, ᱦᱚᱨ ᱠᱚᱨᱮ ᱵᱤᱨ ᱠᱚᱨᱮ ᱡᱮᱢᱚᱱ ᱱᱩᱠᱩᱣᱟᱜ ᱡᱟᱦᱟᱱᱟᱜ ᱚᱥᱩᱵᱤᱫᱷᱟ ᱚᱜᱷᱚᱴᱚᱱ ᱟᱞᱚ ᱠᱟᱴᱟᱜ ᱛᱟᱠᱚ, ᱡᱮᱢᱚᱱ ᱟᱵᱚᱨᱮᱱ ᱢᱟᱹᱡᱷᱤ ᱵᱟᱵᱟ ᱟᱨ ᱡᱟᱦᱮᱨ ᱟᱭᱳ ᱟᱨ ᱜᱚᱸᱥᱟᱭ ᱟᱨ ᱢᱚᱬᱮ ᱛᱩᱨᱩᱭ ᱠᱚ ᱡᱮᱢᱚᱱ ᱠᱚ ᱥᱩᱛᱩᱜ ᱥᱮᱴᱮᱨ ᱠᱚ ᱱᱚᱰᱮ, ᱟᱨ ᱱᱚᱰᱮ ᱠᱷᱚᱱ ᱦᱚᱸ ᱡᱮᱢᱚᱱ ᱠᱚ ᱥᱩᱛᱩᱜ ᱨᱩᱣᱟᱹᱲ ᱠᱟᱠᱚ ᱢᱟ᱾ ᱚᱱᱟ ᱧᱩᱛᱩᱢ ᱛᱮ ᱵᱚᱸᱜᱟ ᱵᱩᱨᱩ ᱫᱚ ᱦᱩᱭᱱᱟ᱾ ᱟᱞᱮ ᱵᱚᱸᱜᱟ ᱵᱩᱨᱩ ᱠᱮᱫᱟ ᱠᱟᱭᱨᱟ, ᱜᱩᱣᱟᱹ, ᱯᱟᱱ, ᱵᱟᱛᱟᱥᱟ, ᱚᱱᱟ ᱜᱮᱞᱮ ᱵᱚᱸᱜᱟ ᱵᱩᱨᱩ ᱠᱟᱫᱟ᱾ ᱤᱧᱟᱹᱜ ᱵᱟᱰᱟᱭ ᱞᱮᱠᱟᱛᱮ ᱥᱮᱫᱟᱭ ᱨᱮ ᱜᱚᱲᱚᱢ ᱦᱟᱲᱟᱢ ᱛᱟᱠᱚ ᱥᱚᱨᱦᱟᱭᱚᱜ ᱠᱟᱱ ᱛᱟᱦᱮᱱᱟᱠᱚ, ᱚᱠᱟᱴᱟᱜ ᱦᱩᱭᱩᱜ ᱠᱟᱱ ᱡᱮ ᱠᱟᱨᱛᱤᱠ ᱢᱟᱹᱦᱱᱟᱹ ᱚᱠᱟᱴᱟᱜ ᱠᱟᱹᱞᱤ ᱢᱮᱞᱟ, ᱩᱱ ᱨᱮᱠᱚ ᱥᱚᱨᱦᱟᱭᱚᱜ ᱠᱟᱱ ᱛᱟᱦᱮᱱᱟ᱾ ᱛᱚᱵᱮ ᱟᱵᱚᱨᱮᱱ ᱜᱚᱲᱚᱢ ᱵᱟᱵᱟ ᱠᱚ, ᱫᱟᱫᱟ ᱦᱟᱲᱟᱢ ᱛᱟᱠᱚ ᱠᱚ ᱢᱮᱱ ᱠᱮᱫ, ᱛᱮᱦᱮᱧ ᱢᱟ ᱱᱚᱣᱟ ᱠᱚ ᱫᱤᱱ ᱢᱟ ᱟᱹᱰᱤ ᱛᱮᱫ ᱱᱤᱪᱟᱹᱲ ᱫᱤᱱ ᱠᱟᱱ ᱛᱟᱵᱚᱱᱟ, ᱱᱟᱴᱚᱱᱤ ᱫᱤᱱ᱾ ᱱᱚᱣᱟ ᱫᱚ ᱟᱵᱚ ᱡᱚᱢ ᱫᱤᱱ ᱨᱮᱵᱚᱱ ᱟᱹᱜᱩᱭᱟ᱾ ᱩᱱᱨᱮ ᱟᱵᱚᱨᱮᱱ ᱵᱚᱭᱦᱟ ᱠᱚ ᱥᱮ ᱢᱤᱥᱨᱟ ᱠᱚ ᱱᱮᱣᱛᱟ ᱵᱟᱨᱛᱮ ᱫᱟᱲᱮ ᱠᱟᱱᱟ, ᱟᱵᱚ ᱦᱮᱞᱢᱮᱞ ᱵᱚᱱ ᱡᱚᱢ ᱫᱟᱲᱮᱭᱟᱜ ᱠᱟᱱᱟ ᱢᱮᱱ ᱠᱟᱛᱮᱫ ᱛᱮ᱾ ᱛᱚ ᱚᱱᱠᱟ ᱞᱮᱠᱟᱛᱮ ᱱᱚᱣᱟ ᱫᱚᱠᱚ ᱟᱹᱜᱩ ᱟᱠᱟᱫ ᱛᱟᱵᱚᱱ ᱛᱟᱦᱮᱱᱟ᱾ ᱛᱚᱵᱮ ᱞᱟᱦᱟ ᱱᱚᱣᱟ ᱫᱚ ᱚᱱᱠᱟ ᱠᱚ ᱡᱚᱢ ᱫᱤᱱ ᱨᱮᱠᱚ ᱟᱹᱜᱩ ᱟᱠᱟᱫ ᱛᱟᱦᱮᱱ᱾ ᱛᱚ ᱚᱱᱟᱨᱮ ᱱᱚᱝᱠᱟ ᱠᱚ ᱥᱚᱦᱨᱟᱭᱚᱜ ᱠᱟᱱ ᱛᱟᱵᱚᱱ ᱛᱟᱦᱮᱱᱟ, ᱛᱮᱦᱮᱧ ᱫᱚ ᱱᱤᱭᱟᱹ ᱪᱟᱸᱫᱳ ᱫᱚ ᱦᱟᱱᱟᱴᱟᱜ ᱴᱚᱞᱟ, ᱦᱤᱡᱩᱜ ᱦᱟᱯᱛᱟ ᱫᱚ ᱦᱟᱱᱟᱴᱟᱜ ᱴᱚᱞᱟ, ᱢᱮᱱᱠᱷᱟᱱ ᱚᱱᱠᱟ ᱟᱭᱢᱟ ᱟᱵᱚ ᱯᱷᱟᱹᱜᱩᱱ ᱢᱟᱹᱦᱱᱟᱹ ᱦᱟᱹᱵᱤᱡ ᱵᱚᱱ ᱥᱚᱦᱨᱟᱭᱚᱜ ᱠᱟᱱ ᱛᱟᱦᱮᱱᱟ᱾ ᱟᱫᱚ ᱱᱤᱛᱚᱜ ᱟᱵᱚᱨᱮᱱ ᱟᱹᱭᱩᱨ ᱠᱚ ᱞᱮᱠᱟᱛᱮ, ᱢᱟᱦᱟᱥᱚᱭ ᱠᱚ ᱞᱮᱠᱟᱛᱮ, ᱚᱠᱟᱴᱟᱜ ᱱᱚᱜᱼᱚᱭ ᱡᱟᱦᱮᱨ ᱥᱟᱹᱜᱩᱱ ᱡᱟᱱᱟᱢ ᱠᱟᱱ, ᱚᱱᱟ ᱞᱮᱠᱟᱛᱮ ᱛᱮᱦᱮᱧ ᱫᱚᱠᱚ 14 ᱡᱟᱱᱩᱣᱟᱨᱤ᱾ ᱟᱫᱚ ᱱᱚᱣᱟ ᱨᱮᱦᱚᱸ ᱟᱵᱚ ᱫᱚᱞ ᱜᱚᱴᱷᱚᱱ ᱠᱚᱨᱮᱱ ᱡᱚᱛᱚ ᱟᱭᱢᱟ ᱞᱮᱠᱟ ᱢᱮᱱᱟᱜ ᱵᱚᱱᱟ ᱫᱷᱚᱨᱚᱢ ᱨᱮ᱾ ᱟᱫᱚᱢ ᱫᱚᱠᱚ ᱢᱮᱱᱫᱟ ᱠᱟᱹᱞᱤ ᱛᱟᱭᱱᱚᱢ, ᱟᱫᱚᱢ ᱦᱚᱲ ᱫᱚᱠᱚ ᱢᱮᱱᱫᱟ ᱟᱭᱢᱟ ᱨᱚᱠᱚᱢ᱾ ᱟᱫᱚ ᱚᱱᱟ ᱫᱚ ᱡᱟᱦᱮᱨ ᱥᱟᱹᱜᱩᱱ ᱫᱚ ᱱᱚᱣᱟ ᱜᱤᱧ ᱢᱮᱱᱫᱟ, ᱥᱮ ᱟᱨ ᱱᱚᱰᱮᱱᱤᱡ ᱢᱟᱹᱡᱷᱤ ᱵᱟᱵᱟ ᱦᱚᱸ ᱱᱚᱣᱟ ᱜᱤᱧ ᱢᱮᱱᱫᱟ, ᱡᱮᱢᱚᱱ ᱟᱵᱚ ᱡᱚᱛᱚ ᱠᱚᱜᱮ ᱡᱮᱢᱚᱱ ᱢᱤᱫ ᱤᱭᱟᱹ ᱨᱮᱵᱚᱱ ᱛᱟᱦᱮᱱᱚᱜ᱾ ᱦᱮᱸ, ᱡᱩᱫᱤ ᱥᱟᱱᱛᱟᱲᱮᱢ ᱞᱮᱠᱷᱟᱜ ᱠᱟᱱ ᱠᱷᱟᱡ ᱫᱚ ᱡᱚᱛᱚ ᱦᱚᱲ ᱜᱮ ᱡᱮᱢᱚᱱ ᱢᱤᱫ ᱨᱮ ᱥᱚᱦᱨᱟᱭ ᱫᱚ ᱦᱩᱭᱩᱜ ᱛᱟᱵᱚᱱ, ᱟᱨ ᱡᱚᱛᱚ ᱦᱚᱲ ᱛᱮ ᱢᱤᱞᱟᱹᱣ ᱠᱟᱛᱮ ᱵᱚᱱ ᱫᱚᱦᱚ ᱡᱮᱢᱚᱱ᱾ ᱛᱚᱵᱮ ᱱᱚᱣᱟ ᱢᱮᱱ ᱞᱮᱠᱟᱛᱮ ᱚᱠᱟᱴᱟᱜ ᱢᱟᱹᱦᱱᱟᱹ ᱨᱮ ᱥᱚᱨᱦᱟᱭᱚᱜ ᱫᱚᱨᱠᱟᱨ ᱛᱚᱵᱮ ᱠᱷᱟᱡ? ᱤᱧᱟᱹᱜ ᱞᱮᱠᱟ ᱛᱮᱫᱚ ᱚᱠᱟᱴᱟᱜ ᱦᱩᱭᱩᱜ ᱠᱟᱱ ᱡᱮ ᱱᱚᱣᱟ ᱪᱮᱛᱟᱱ ᱨᱮᱦᱚᱸ ᱡᱟᱦᱮᱨ ᱥᱟᱹᱜᱩᱱ ᱢᱟᱜᱽ ᱢᱟᱹᱦᱱᱟᱹ, ᱱᱚᱣᱟ ᱨᱮᱜᱮ ᱫᱚᱨᱠᱟᱨᱚᱜ᱾ ᱦᱮᱸ, ᱫᱚᱨᱠᱟᱨ ᱛᱮᱫ᱾ ᱮᱱᱛᱮᱫ ᱪᱮᱫᱟᱜ ᱵᱟᱠᱷᱟᱱ ᱟᱵᱚ ᱡᱚᱢ ᱠᱚ ᱞᱟᱹᱜᱤᱫ ᱛᱮᱦᱚᱸ ᱵᱚᱱ ᱦᱟᱴᱚ ᱵᱟᱲᱚᱜᱼᱟ, ᱟᱵᱚ ᱵᱚᱸᱜᱟ ᱵᱩᱨᱩ ᱠᱚ ᱞᱟᱹᱜᱤᱫ ᱛᱮᱦᱚᱸ ᱥᱟᱣᱫᱟ ᱠᱚ ᱠᱤᱨᱤᱧ ᱞᱟᱜᱟᱣ ᱵᱚᱱᱟ᱾ ᱟᱭᱢᱟ ᱥᱟᱨᱦᱟᱣ᱾ ᱛᱚ ᱱᱩᱭ ᱡᱟᱦᱟᱸ ᱫᱚ ᱱᱚᱰᱮ ᱢᱟᱹᱡᱷᱤ ᱵᱟᱵᱟ ᱠᱟᱱᱟᱭ, ᱡᱷᱟᱫᱮ ᱥᱚᱨᱮᱱ, ᱟᱭᱟᱜ ᱧᱩᱛᱩᱢᱮ ᱞᱟᱹᱭ ᱠᱮᱫᱟ ᱟᱨ ᱢᱮᱱ ᱠᱮᱫᱟ ᱡᱮ ᱟᱵᱚ ᱫᱚ ᱢᱟᱜᱽ ᱵᱚᱸᱜᱟ ᱨᱮᱜᱮ ᱵᱟᱝᱢᱟ ᱥᱚᱨᱦᱟᱭᱚᱜ ᱫᱚ ᱟᱹᱰᱤ ᱵᱮᱥ ᱦᱩᱭᱩᱜᱼᱟ᱾ ᱱᱚᱣᱟ ᱤᱭᱟᱹ ᱛᱮᱜᱮ ᱵᱮᱥ ᱦᱩᱭᱩᱜᱼᱟ ᱡᱮ ᱡᱚᱢ ᱧᱩ ᱠᱚ ᱨᱮᱭᱟᱜ ᱠᱤᱪᱷᱩ ᱜᱟᱱ ᱚᱠᱞᱚᱱ ᱦᱩᱭᱩᱜᱼᱟ᱾ ᱟᱵᱚ ᱨᱮᱸᱜᱮᱡ ᱱᱟᱪᱟᱨ ᱦᱚᱲ ᱥᱮ ᱪᱟᱥᱚ ᱦᱚᱲ ᱠᱟᱱᱟ ᱵᱚ, ᱛᱚ ᱟᱹᱰᱤ ᱨᱮᱸᱜᱮᱡ ᱦᱟᱨᱚᱱ ᱠᱚᱥᱴᱚ ᱛᱮ ᱱᱚᱣᱟ ᱡᱟᱦᱟᱸ ᱫᱚᱵᱚᱱ ᱟᱨᱡᱟᱣᱮᱫ ᱠᱟᱱ, ᱚᱱᱟ ᱞᱮᱠᱟᱛᱮ ᱢᱟᱜᱽ ᱢᱟᱹᱦᱱᱟᱹ ᱨᱮ ᱟᱵᱚ ᱫᱚ ᱥᱚᱨᱦᱟᱭ ᱨᱮᱭᱟᱜ ᱮ ᱢᱮᱱᱮᱫ ᱠᱟᱱᱟ᱾ ᱟᱨᱦᱚᱸ ᱠᱤᱪᱷᱩ ᱜᱟᱱ ᱦᱚᱲ ᱢᱮᱱᱟᱜ ᱠᱚᱣᱟ ᱱᱚᱰᱮ ᱡᱟᱦᱟᱸ ᱫᱚ ᱯᱟᱵᱽᱞᱤᱠ ᱠᱚ ᱡᱟᱣᱨᱟ ᱠᱟᱱ, ᱩᱱᱠᱩ ᱠᱚ ᱥᱟᱶ ᱦᱚᱸ ᱜᱟᱞᱢᱟᱨᱟᱣ ᱞᱟᱹᱜᱤᱫ ᱵᱚᱱ ᱪᱮᱥᱴᱟᱭᱟ᱾ ᱛᱚᱵᱮ ᱫᱮᱞᱟ ᱩᱱᱠᱩ ᱥᱟᱶ ᱵᱚ ᱜᱟᱞᱢᱟᱨᱟᱣ ᱞᱮᱜᱮ᱾ ᱛᱚ ᱛᱮᱦᱮᱧ ᱱᱚᱰᱮ ᱪᱮᱫ ᱨᱮᱭᱟᱜ ᱢᱤᱴᱤᱝ ᱪᱟᱞᱟᱜ ᱠᱟᱱᱟ? ᱡᱟᱦᱮᱨ ᱥᱟᱹᱜᱩᱱ ᱵᱟᱹᱭᱥᱤ ᱨᱮᱱᱟᱜ᱾ ᱛᱚ ᱡᱟᱦᱮᱨ ᱥᱟᱹᱜᱩᱱ ᱵᱟᱹᱭᱥᱤ ᱪᱮᱫ ᱮ ᱠᱟᱹᱢᱤᱭᱮᱫᱟ? ᱡᱟᱦᱮᱨ ᱥᱟᱹᱜᱩᱱ ᱵᱟᱹᱭᱥᱤ ᱫᱚ ᱱᱚᱣᱟ ᱜᱮ ᱠᱟᱹᱢᱤᱭᱮᱫᱟ ᱡᱮ ᱟᱵᱚᱣᱟᱜ ᱥᱚᱢᱟᱡᱽ ᱨᱮ, ᱥᱟᱱᱛᱟᱲ ᱥᱚᱢᱟᱡᱽ ᱨᱮ ᱚᱠᱟᱴᱟᱜ ᱨᱤᱛᱤ ᱱᱤᱛᱤ ᱠᱚ ᱢᱮᱱᱟᱜᱼᱟ, ᱚᱱᱟ ᱠᱚ ᱧᱮᱞ ᱯᱷᱮᱨᱟᱣ ᱟᱹᱨᱩᱭᱮᱫᱟᱭ ᱟᱨᱠᱤ᱾ ᱱᱚᱣᱟ ᱫᱚᱠᱚ ᱥᱮᱨᱮᱧ ᱟᱹᱜᱩ ᱟᱠᱟᱫᱼᱟ᱾ ᱥᱚᱨᱦᱟᱭ ᱫᱚ ᱛᱤᱥ ᱯᱮ ᱥᱚᱨᱦᱟᱭᱚᱜᱼᱟ ᱟᱯᱮ ᱫᱚ? ᱟᱞᱮ ᱥᱚᱨᱦᱟᱭ ᱫᱚ 14 ᱡᱟᱱᱩᱣᱟᱨᱤ ᱜᱮᱞᱮ ᱥᱚᱨᱦᱟᱭᱚᱜᱼᱟ᱾ ᱞᱤᱰᱟᱨᱥᱤᱯ ᱦᱤᱥᱟᱹᱵ ᱛᱮᱢᱟ ᱦᱤᱡᱩᱜ ᱛᱮᱜᱮ ᱛᱟᱦᱮᱱ ᱡᱟᱹᱨᱩᱲ, ᱮᱴᱮᱱᱰ ᱢᱟ ᱛᱟᱦᱮᱱ ᱡᱟᱹᱨᱩᱲᱟ᱾ ᱟᱞᱮ ᱨᱟᱡᱚ ᱞᱟᱹᱜᱤᱫ ᱠᱟᱱᱟᱞᱮ᱾ AWDC ᱠᱷᱚᱡ ᱵᱟᱝᱢᱟ ᱚᱱᱟ ᱯᱮ ᱯᱟᱛᱟᱣ ᱫᱟ ᱢᱮᱱᱛᱮ᱾ ᱟᱪᱪᱷᱟ, ᱟᱨ ᱚᱠᱟ ᱠᱚᱨᱮ ᱠᱚ ᱯᱟᱛᱟᱣ ᱫᱟ ᱦᱚᱸ ᱠᱚ ᱵᱟᱲᱟᱭ ᱦᱚᱪᱚᱧᱟ ᱦᱟᱸᱜ᱾ ᱦᱮᱸ, ᱛᱚ ᱢᱤᱢᱤᱫ ᱜᱚᱴᱮᱡ ᱥᱳᱥᱟᱞ ᱢᱤᱰᱤᱭᱟ ᱨᱮᱧ ᱵᱟᱲᱟᱭ ᱠᱮᱫᱟ ᱥᱚᱨᱦᱟᱭ ᱨᱮᱱᱟᱜ ᱢᱤᱫᱴᱮᱡ ᱵᱤᱛᱚᱨᱠᱚ ᱪᱟᱞᱟᱜ ᱠᱟᱱᱟ᱾ ᱦᱮᱸ, ᱢᱮᱱᱠᱷᱟᱱ ᱠᱟᱛᱷᱟ ᱫᱚ ᱦᱩᱭᱱᱟ ᱡᱮᱢᱚᱱ ᱵᱟᱥᱛᱚᱵ ᱥᱚᱱᱢᱚᱛ ᱦᱮᱸ, ᱵᱚ ᱪᱤᱱᱛᱟᱹ ᱪᱚᱨᱪᱟ ᱠᱟᱛᱮ ᱵᱚ ᱛᱟᱲᱟᱢ ᱞᱟᱦᱟᱭ᱾ ᱡᱚᱫᱷᱮ ᱢᱚᱫᱷᱮ ᱵᱤᱛᱚᱨᱠᱚ ᱠᱟᱛᱮ ᱟᱵᱚ ᱨᱟᱡᱽᱡᱚ ᱟᱞᱚ ᱵᱚ ᱵᱮᱜᱟᱲ ᱫᱟᱲᱮᱭᱟᱜᱼᱟ᱾ 24 ᱟᱱᱟᱜ ᱡᱟᱣ ᱥᱟᱹᱜᱩᱱ ᱵᱟᱹᱭᱥᱤᱭᱟᱜ ᱥᱟᱹᱜᱩᱱ ᱡᱟᱱᱟᱢ ᱢᱟᱦᱟ ᱨᱮᱱᱟᱜ ᱠᱟᱹᱢᱤ ᱦᱚᱨᱟ ᱦᱩᱭ ᱥᱟᱹᱛ ᱮᱱᱟ ᱟᱹᱰᱤ ᱨᱟᱹᱥᱠᱟᱹ ᱥᱟᱞᱟᱜ᱾ ᱟᱥᱟᱢ ᱯᱚᱱᱚᱛ ᱨᱮᱱᱟᱜ ᱠᱚᱠᱲᱟᱡᱷᱟᱲ ᱡᱮᱞᱟ ᱠᱷᱚᱱ ᱥᱟᱦᱩ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾